ᱩᱱᱟᱹᱜ 24,000 ᱚᱠᱟᱨᱮ ᱯᱚᱭᱥᱟᱢ ᱫᱚᱦᱚᱭᱟ? ᱠᱩᱢᱵᱽᱲᱩ ᱮᱢᱟᱱᱟ ᱠᱚ ᱦᱚᱲ ᱠᱚ᱾ ᱩᱰᱩᱠ ᱛᱤᱧ ᱢᱮ ᱚᱸᱰᱮ ᱠᱷᱚᱱ, ᱟᱞᱢᱟᱨᱤ ᱠᱷᱚᱱ᱾ ᱛᱮᱦᱮᱧ ᱠᱟᱱᱟ 26 ᱥᱮᱯᱴᱮᱢᱵᱚᱨ, ᱡᱚ ᱠᱤ ᱨᱳᱵᱵᱟᱨ᱾ ᱟᱨ ᱛᱮᱦᱮᱧ ᱫᱚ ᱠᱟᱛᱷᱟ ᱚᱱᱠᱟ ᱠᱟᱱᱟ ᱠᱤ ᱛᱮᱦᱮᱧ ᱫᱚ ᱪᱤᱝᱲᱟ ᱯᱚᱧᱪᱟᱭᱮᱛ ᱨᱮ ᱵᱷᱮᱠᱥᱤᱱ ᱠᱚ ᱮᱢᱟ ᱠᱚ ᱠᱟᱱᱟ᱾ ᱛᱚ ᱟᱹᱞᱤᱧ ᱞᱤᱧ ᱢᱚᱱᱮ ᱠᱮᱫ ᱠᱤ ᱪᱮᱫᱟᱜ ᱥᱮ ᱵᱟᱝ, ᱡᱚᱠᱷᱚᱱ ᱱᱩᱭᱟᱜ ᱵᱷᱩᱞ ᱟᱠᱟᱱᱟ ᱵᱷᱮᱠᱥᱤᱱ ᱥᱟᱨᱴᱤᱯᱷᱤᱠᱮᱴ ᱨᱮ᱾ ᱛᱤᱱᱟᱹᱜ ᱮᱡᱽ ᱛᱟᱢ ᱭᱟ? ᱵᱚᱭᱮᱥ ᱛᱤᱱᱟᱹᱜ ᱛᱟᱢ? 36᱾ 36 ᱥᱟᱞ ᱨᱤᱱᱤᱡ ᱵᱩᱲᱦᱤ ᱠᱚ ᱵᱮᱱᱟᱣ ᱟᱠᱟᱫᱮᱭᱟ᱾ ᱛᱚ ᱩᱱᱤ ᱠᱟᱹᱡ ᱛᱮᱦᱮᱧ ᱫᱚ ᱠᱩᱲᱤ ᱫᱷᱟᱨᱟ ᱧᱚᱜ ᱦᱩᱭᱩᱜᱼᱟ, ᱢᱚᱛᱞᱚᱵ ᱠᱤ ᱯᱨᱚᱯᱟᱨ ᱮᱡᱽ ᱫᱚ ᱵᱟᱹᱧ ᱞᱟᱹᱭ ᱛᱟᱭᱟ, ᱢᱚᱛᱞᱚᱵ ᱠᱤ ᱨᱤᱭᱮᱞ ᱮᱡᱽ ᱛᱟᱭ ᱫᱚ ᱛᱤᱱᱟᱹᱜ ᱭᱟ? 20 ᱠᱷᱚᱱ ᱵᱤᱞᱳ ᱜᱮ, 20 ᱵᱤᱞᱳ ᱛᱮ᱾ ᱜᱮᱥ ᱯᱮ ᱟᱯᱮ ᱜᱮ᱾ ᱛᱚ ᱛᱤᱱᱟᱹᱜ ᱵᱟᱡᱟᱜ ᱠᱟᱱᱟ? 10 ᱵᱟᱡᱟᱜ ᱠᱟᱱᱟ᱾ ᱛᱚ ᱱᱤᱛᱚᱜ ᱪᱟᱞᱟᱜ ᱟᱹᱞᱤᱧ ᱞᱚᱜᱚᱱ ᱫᱷᱟᱨᱟ ᱜᱮ᱾ ᱦᱮᱸ? ᱢᱤᱫᱴᱟᱝ ᱡᱟᱢᱟ ᱛᱟᱦᱮᱸ ᱠᱟᱱᱟ, ᱡᱚ ᱠᱤ ᱱᱤᱛᱚᱜ ᱫᱷᱟᱹᱨᱤᱡ ᱛᱮ ᱢᱤᱫ ᱫᱷᱟᱣ ᱟᱹᱣᱨᱤᱧ ᱤᱭᱩᱡᱟ᱾ ᱛᱚ ᱚᱱᱟᱴᱟᱜ ᱜᱮ ᱥᱤᱞᱟᱹᱭ ᱨᱮᱭᱟᱜ ᱵᱟᱹᱠᱤ ᱢᱮᱱᱟᱜᱼᱟ᱾ ᱛᱚ ᱟᱹᱰᱤ ᱡᱷᱟᱹᱞᱚᱜ ᱠᱟᱱᱟ ᱥᱮ, ᱱᱤᱡᱮ ᱢᱟ ᱯᱷᱮᱴ ᱦᱚᱲ᱾ ᱱᱚᱣᱟ ᱵᱟᱱᱟᱨ? ᱦᱤᱡᱩᱜ ᱢᱮ, ᱞᱚᱜᱚᱱᱚᱜ ᱠᱟᱱᱟ᱾ ᱢᱟᱫᱟ ᱛᱮ ᱠᱟᱹᱦᱤᱞ ᱪᱟᱵᱟ ᱟᱠᱟᱱᱟ᱾ ᱵᱷᱮᱠᱥᱤᱱ ᱦᱟᱛᱟᱣ ᱠᱟᱛᱮ ᱨᱮᱦᱚᱸ ᱠᱚ ᱧᱟᱢᱮᱫ ᱠᱚᱜᱮ, ᱵᱟᱲᱟᱭᱟᱢ ᱥᱮ ᱵᱟᱝ? ᱛᱮᱦᱮᱧ ᱟᱢᱮᱢ ᱪᱟᱞᱟᱜ ᱠᱟᱱᱟ ᱢᱟᱱᱮ ᱴᱷᱤᱠ ᱦᱚᱪᱚᱭ ᱢᱮᱜᱮ, ᱞᱟᱹᱭ ᱠᱟᱜ ᱟᱢ ᱠᱤ ᱫᱚᱢᱮᱧ ᱨᱚᱦᱮᱫ ᱮᱭᱟ ᱦᱟᱸᱜ᱾ ᱟᱨ ᱵᱟᱨ ᱵᱟᱨ ᱫᱚ ᱤᱧ ᱫᱚ ᱵᱟᱹᱧ ᱤᱫᱤ ᱢᱮᱭᱟ, ᱞᱟᱦᱟ ᱨᱤᱧ ᱢᱮᱛᱟᱢ ᱠᱟᱱᱟ᱾ ᱱᱚᱰᱮ ᱜᱮ ᱠᱷᱟᱹᱞᱤ ᱯᱷᱩᱴᱟᱹᱱᱤ ᱠᱟᱱᱟ, ᱦᱟᱸᱰᱮ ᱫᱚ ᱪᱮᱫ ᱦᱚᱸ ᱜᱮ ᱵᱟᱭ ᱞᱟᱹᱭ ᱫᱟᱲᱮᱭᱟᱜ ᱠᱟᱱᱟ᱾ ᱱᱚᱰᱮ ᱠᱷᱟᱱ ᱫᱚ ᱛᱟᱹᱨᱩᱵ ᱪᱮᱴᱨᱟ ᱵᱮᱱᱟᱜ ᱠᱟᱱ ᱛᱟᱦᱮᱸ, ᱦᱟᱸᱰᱮ ᱠᱷᱟᱱ ᱢᱟᱭᱟᱢ ᱢᱩᱭᱩᱜ ᱵᱟᱲᱟᱜ ᱠᱟᱱᱟ᱾ ᱯᱩᱥᱤ ᱞᱮᱠᱟ ᱢᱟᱭᱟᱢ ᱢᱩᱭᱩᱜ ᱵᱟᱲᱟᱜ ᱠᱟᱱ ᱛᱟᱦᱮᱱᱟ ᱦᱟᱸᱰᱮ ᱢᱟ᱾ ᱢᱚᱛᱞᱚᱵ ᱠᱤ ᱡᱟᱦᱟᱸᱭ ᱦᱚᱲ ᱟᱜ ᱱᱟᱢᱵᱟᱨ ᱮᱢ ᱟᱠᱟᱫ ᱛᱟᱦᱮᱱᱟ, ᱩᱱᱤᱭᱟᱜ ᱱᱟᱢᱵᱟᱨ ᱫᱚ ᱧᱟᱢ ᱟᱠᱟᱱᱟ᱾ OTP ᱡᱩᱫᱤ ᱵᱟᱭ ᱦᱤᱡᱩᱜᱼᱟ, ᱤᱧ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱛᱚ ᱟᱠᱚ ᱛᱷᱨᱩ ᱴᱷᱮᱱ ᱢᱟ ᱯᱟᱞᱮ ᱪᱚ ᱜᱟᱱ ᱫᱚᱨᱠᱟᱨᱚᱜ ᱠᱟᱱ ᱛᱟᱦᱮᱱᱟ, ᱞᱮᱠᱤᱱ ᱢᱮ ᱵᱤ ᱪᱮᱫᱟᱜ ᱵᱟᱭ ᱜᱟᱱᱚᱜ ᱠᱟᱱᱟ ᱵᱟᱹᱧ ᱞᱟᱹᱭ ᱠᱮᱭᱟ᱾ OTP ᱧᱟᱢ ᱠᱟᱛᱮ ᱵᱟ ᱱᱤᱡᱮ ᱛᱮᱦᱚᱸ ᱠᱟᱨᱮᱠᱥᱚᱱ ᱜᱟᱱᱚᱜᱼᱟ, ᱚᱱᱠᱟ ᱡᱟᱦᱟᱸ ᱛᱤᱱᱟᱹᱜ ᱤᱧ ᱴᱷᱤᱠᱟᱹᱭᱮᱫ ᱛᱟᱦᱮᱱᱟ, ᱪᱤᱠᱟᱹᱛᱮ ᱤᱭᱩᱴᱩᱵᱽ ᱨᱮ ᱵᱷᱤᱰᱤᱭᱳ ᱠᱚ ᱧᱮᱞ ᱵᱟᱲᱟ ᱞᱮᱫ ᱛᱟᱦᱮᱱᱟ ᱚᱱᱟ ᱵᱟᱨᱮᱛᱮ᱾ ᱛᱚ ᱱᱤᱡᱮ ᱛᱮᱦᱚᱸ ᱠᱟᱨᱮᱠᱥᱚᱱ ᱜᱟᱱ ᱫᱟᱲᱮᱭᱟᱜᱼᱟ, ᱞᱮᱠᱤᱱ ᱢᱤᱫ ᱫᱷᱟᱣ ᱜᱟᱱᱚᱜᱼᱟ, ᱚᱱᱠᱟ ᱠᱚ ᱞᱟᱹᱭ ᱵᱟᱲᱟᱭᱮᱫ ᱛᱟᱦᱮᱱᱟ᱾ ᱞᱮᱠᱤᱱ ᱩᱱᱤ ᱚᱯᱟᱨᱮᱴᱚᱨᱮ ᱞᱟᱹᱭᱮᱫ ᱛᱟᱦᱮᱱᱟ ᱠᱤ ᱩᱱᱤᱭᱟᱜ OTP ᱡᱟᱵ ᱛᱟᱠ ᱵᱟᱭ ᱦᱤᱡᱩᱜᱼᱟ, ᱤᱧ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱛᱚ ᱟᱨ ᱩᱱᱤᱭᱟᱜ ᱡᱟᱦᱟᱸ ᱱᱟᱢᱵᱟᱨ ᱧᱟᱢ ᱞᱮᱱ ᱛᱟᱦᱮᱱᱟ, ᱩᱱᱤᱭᱟᱜ ᱥᱩᱭᱤᱪ ᱚᱯᱷ ᱜᱮ ᱞᱟᱹᱭᱮᱫᱟᱭ᱾ ᱛᱚ ᱪᱮᱫ ᱮᱢ ᱪᱤᱠᱟᱹᱭᱟ? ᱦᱮᱸ, 36 ᱵᱚᱪᱷᱚᱨ ᱨᱤᱱᱤᱡ ᱠᱩᱲᱤ᱾ ᱰᱟᱱᱥ ᱢᱮ ᱛᱚᱵᱮ᱾ ᱟᱨ ᱢᱤᱫᱴᱟᱝ ᱠᱟᱛᱷᱟ, ᱩᱱᱤ ᱢᱮᱛᱟᱞᱤᱧ ᱠᱟᱱ ᱛᱟᱦᱮᱱᱟ ᱠᱤ ᱮᱡᱽ ᱠᱚ ᱠᱷᱟᱹᱛᱤᱨ ᱫᱚ ᱠᱳᱱᱳ ᱯᱨᱚᱵᱞᱮᱢ ᱵᱟᱝ ᱵᱟᱹᱱᱩᱜ ᱟᱱᱟ, ᱞᱟᱹᱭ ᱠᱤ ᱟᱡ ᱛᱮᱜᱮ ᱥᱟᱵᱟ ᱚᱴᱳᱢᱮᱴᱤᱠᱮᱞᱤ᱾ ᱦᱮᱸ, ᱚᱴᱳᱢᱮᱴᱤᱠᱮᱞᱤ ᱡᱩᱫᱤ ᱥᱟᱵᱟ, ᱪᱤᱠᱟᱹᱛᱮ ᱩᱱᱟᱹᱜ ᱰᱤᱯᱷᱟᱨᱮᱱᱴ ᱦᱮᱡ ᱮᱱᱟ? ᱛᱤᱱᱟᱹᱜ ᱵᱚᱭᱮᱥ ᱦᱩᱭ ᱫᱚᱨᱠᱟᱨᱚᱜ ᱠᱟᱱ ᱛᱟᱦᱮᱱᱟ, ᱚᱱᱟ ᱠᱷᱚᱱ ᱟᱹᱰᱤ ᱡᱟᱹᱥᱛᱤ ᱜᱮ, ᱞᱟᱹᱭ ᱞᱮᱠᱷᱟᱱ ᱫᱩ ᱜᱩᱱᱟ ᱟᱠᱟᱱ ᱛᱟᱦᱮᱱᱟ᱾ ᱛᱚ ᱚᱱᱟ ᱪᱤᱠᱟᱹᱛᱮ ᱦᱩᱭ ᱫᱟᱲᱮᱭᱟᱜᱼᱟ ᱚᱱᱠᱟ ᱫᱚ? ᱡᱚᱛᱚᱣᱟᱜ ᱠᱚ ᱵᱷᱩᱞ ᱠᱟᱜ ᱛᱟᱭᱟ᱾ ᱟᱨ ᱠᱚ ᱞᱟᱹᱭᱟ ᱠᱤ ᱠᱳᱱᱳ ᱯᱨᱚᱵᱞᱮᱢ ᱵᱟᱝ ᱦᱩᱭᱩᱜᱼᱟ, ᱟᱢ ᱡᱟᱦᱟᱸ ᱨᱮᱜᱮ ᱥᱟᱨᱴᱤᱯᱷᱤᱠᱮᱴ ᱮᱢ ᱫᱮᱠᱷᱟᱣ ᱫᱟᱲᱮᱭᱟᱜᱼᱟ᱾ ᱡᱩᱫᱤ ᱡᱟᱦᱟᱸᱭ ᱦᱚᱲᱟᱜ ᱧᱩᱛᱩᱢ ᱦᱚᱸ ᱜᱟᱹᱞᱛᱤ ᱜᱮᱛᱟᱭᱟ, ᱰᱮᱴ ᱚᱯᱷ ᱵᱟᱨᱛᱷ ᱦᱚᱸ ᱜᱟᱹᱞᱛᱤ ᱜᱮᱛᱟᱭᱟ, ᱛᱚ ᱩᱱᱤ ᱦᱚᱲ ᱪᱤᱠᱟᱹᱛᱮ ᱯᱨᱩᱯᱷ ᱫᱟᱲᱮᱭᱟᱜᱼᱟ ᱠᱤ ᱱᱚᱣᱟ ᱤᱧᱟᱹᱜ ᱠᱟᱱ ᱜᱮᱭᱟ ᱢᱮᱱᱛᱮ? ᱟᱡᱤᱵ, ᱢᱚᱛᱞᱚᱵ ᱪᱮᱫ ᱯᱮ ᱞᱟᱹᱭᱟ, ᱟᱹᱰᱤ ᱠᱷᱟᱨᱟᱯ ᱮᱢ ᱵᱩᱡᱷᱟᱹᱣᱟ ᱱᱚᱣᱟ ᱠᱟᱛᱷᱟ ᱟᱸᱡᱚᱢ ᱠᱟᱛᱮᱫ, ᱟᱨ ᱴᱷᱤᱠ ᱦᱚᱸ ᱵᱟᱝ ᱥᱟᱱᱟᱭᱮᱫ ᱠᱚᱣᱟ᱾ ᱚᱠᱟᱨᱮ? ᱚᱠᱟᱨᱮ, ᱚᱠᱟᱨᱮ? ᱚᱱᱟ ᱠᱷᱟᱱᱛᱟ? ᱞᱚᱦᱚᱫ ᱪᱟᱵᱟ ᱦᱚᱪᱚ ᱠᱮᱜᱼᱟ ᱦᱟᱸᱜ᱾ ᱦᱳᱭ, ᱦᱳᱭ, ᱦᱳᱭ᱾ ᱩᱢᱩᱞ ᱟᱠᱟᱹᱧ᱾ ᱵᱟᱝ ᱵᱟᱝ ᱛᱮ ᱟᱹᱰᱤ ᱡᱳᱨ ᱦᱮᱡ ᱤᱫᱤᱭᱮᱱᱟ, ᱵᱟᱭ ᱵᱟᱭ ᱛᱮ᱾ ᱜᱟᱹᱰᱤ ᱛᱟᱦᱮᱸ ᱫᱟᱲᱮᱭᱟᱜᱼᱟ᱾ ᱟᱹᱰᱤ ᱡᱟᱹᱥᱛᱤ ᱜᱮ ᱯᱟᱞᱮ ᱫᱟᱜ ᱦᱤᱡᱩᱜᱼᱟ, ᱡᱟᱦᱟᱸ ᱞᱮᱠᱟ ᱨᱤᱢᱤᱞ ᱧᱮᱞᱚᱜ ᱠᱟᱱᱟ᱾ ᱛᱤᱱᱟᱹᱜ ᱢᱚᱴᱟ ᱢᱚᱴᱟ ᱧᱩᱨ ᱮᱱᱟ᱾ ᱟᱨ ᱥᱟᱰᱮ ᱠᱟᱱᱟ ᱪᱮᱫ ᱞᱮᱠᱟ? ᱵᱟᱯ ᱨᱮ, ᱪᱮᱫ ᱞᱮᱠᱟᱭ ᱫᱟᱜ ᱠᱮᱫᱟ ᱱᱚᱣᱟ ᱫᱚ, ᱦᱮᱸ? ᱛᱮᱦᱮᱧ ᱪᱟᱞᱟᱣ ᱨᱮᱭᱟᱜ ᱯᱨᱳᱜᱨᱟᱢ ᱛᱟᱦᱮᱸ ᱠᱟᱱ ᱛᱟᱦᱮᱱᱟ ᱪᱚᱱᱫᱚᱨᱯᱩᱨ, ᱢᱟᱱᱮ ᱫᱚ ᱵᱷᱩᱛᱤᱭᱟᱹᱥᱳᱞ᱾ ᱚᱸᱰᱮ ᱠᱟᱹᱡ ᱠᱟᱹᱢᱤ ᱛᱟᱦᱮᱸ ᱠᱟᱱ ᱛᱟᱦᱮᱱᱟ ᱢᱩᱠᱷᱤᱭᱟᱹ ᱴᱷᱮᱱ᱾ ᱟᱨ ᱡᱟᱦᱟᱸ ᱤᱱᱠᱟᱢ ᱤᱧ ᱵᱮᱱᱟᱣ ᱮᱫᱟ, ᱚᱸᱰᱮ ᱵᱚᱝᱥᱟᱵᱚᱞᱤ ᱫᱚᱨᱠᱟᱨᱚᱜ ᱠᱟᱱᱟ, ᱡᱚ ᱠᱤ ᱤᱧ ᱟᱹᱰᱤ ᱞᱟᱦᱟ ᱨᱤᱧ ᱵᱮᱱᱟᱣ ᱞᱮᱫ ᱛᱟᱦᱮᱱᱟ᱾ ᱟᱨ ᱱᱤᱛᱚᱜ ᱠᱚ ᱫᱚᱨᱠᱟᱨᱚᱜ ᱠᱟᱱᱟ, ᱢᱚᱛᱞᱚᱵ ᱠᱤ ᱵᱷᱮᱞᱤᱰ ᱛᱟᱦᱮᱱᱟ 6 ᱢᱟᱱᱛᱷ ᱫᱷᱟᱹᱨᱤᱡ ᱜᱮ᱾ ᱤᱧᱟᱹᱜ ᱛᱟᱦᱮᱸ ᱠᱟᱱ ᱛᱟᱦᱮᱱᱟ 2016 ᱨᱮᱭᱟᱜ, ᱛᱚ ᱚᱱᱟ ᱫᱚ ᱵᱟᱭ ᱜᱟᱱᱚᱜᱼᱟ᱾ ᱛᱚ ᱤᱧ ᱞᱟᱦᱟ ᱵᱟᱹᱧ ᱵᱟᱲᱟᱭ ᱛᱟᱦᱮᱱᱟ, ᱛᱚ ᱚᱱᱟ ᱵᱮᱱᱟᱣ ᱠᱟᱛᱮ ᱤᱧ ᱪᱟᱞᱟᱜ ᱢᱮᱱᱛᱮ ᱥᱮᱠᱮᱱᱰ ᱦᱟᱯ ᱨᱮ᱾ ᱟᱨ ᱱᱤᱛᱚᱜ ᱢᱟ ᱫᱟᱜ ᱢᱟ ᱟᱹᱰᱤ ᱡᱟᱹᱥᱛᱤ ᱜᱮ ᱫᱟᱜ ᱮᱫᱟ, ᱡᱩᱫᱤ ᱚᱱᱛᱮ ᱪᱟᱞᱟᱣ ᱠᱮᱱᱥᱮᱞ ᱦᱩᱭᱩᱜᱼᱟ ᱛᱮᱦᱮᱧ ᱫᱚ᱾ ᱧᱮᱞ ᱮᱫᱟ ᱯᱮ, 5 ᱢᱤᱱᱤᱴ ᱦᱚᱸ ᱵᱟᱝ ᱦᱩᱭ ᱠᱟᱱᱟ, ᱢᱚᱛᱞᱚᱵ ᱞᱟᱜᱽᱵᱷᱟᱜᱽ ᱢᱮᱠᱥᱤᱢᱟᱢ 3 ᱢᱤᱱᱤᱴ ᱜᱟᱱ ᱜᱮ ᱦᱩᱭ ᱠᱟᱱᱟ᱾ ᱟᱨ ᱫᱟᱜ ᱧᱮᱞ ᱯᱮ ᱠᱟᱱᱟ᱾ ᱫᱚᱥᱟᱨ ᱢᱟᱦᱟ ᱛᱮᱦᱮᱧ ᱦᱚᱸ ᱵᱞᱚᱜ ᱵᱷᱤᱰᱤᱭᱳ ᱵᱟᱭ ᱦᱤᱡᱩᱜ ᱠᱟᱱᱟ᱾ ᱪᱮᱫ ᱯᱮ ᱞᱟᱹᱭᱟ, ᱦᱚᱞᱟ ᱡᱟᱹᱥᱛᱤ ᱵᱟᱭ ᱵᱮᱱᱟᱣ ᱞᱮᱱ ᱛᱟᱦᱮᱱᱟ ᱥᱮ, ᱛᱚ ᱚᱱᱟ ᱠᱷᱟᱹᱛᱤᱨ ᱦᱚᱞᱟᱱᱟᱜ ᱵᱞᱚᱜ ᱟᱨ ᱛᱮᱦᱮᱧᱟᱜ ᱵᱞᱚᱜ ᱢᱤᱫ ᱴᱷᱮᱱ ᱢᱮᱥᱟ ᱟᱛᱮᱫ ᱜᱮ ᱢᱤᱫᱴᱟᱝ ᱵᱷᱤᱰᱤᱭᱳ ᱛᱮᱭᱟᱨᱚᱜ ᱠᱟᱱᱟ᱾ ᱟᱨ ᱦᱚᱞᱟ ᱡᱟᱦᱟᱸ ᱞᱮᱠᱟᱧ ᱞᱟᱹᱭ ᱞᱮᱫ ᱛᱟᱦᱮᱱᱟ, ᱫᱟᱜ ᱠᱷᱟᱹᱛᱤᱨ ᱛᱮ ᱦᱚᱞᱟ ᱵᱷᱩᱛᱤᱭᱟᱹ ᱵᱟᱭ ᱪᱟᱞᱟᱣ ᱞᱮᱱᱟ, ᱛᱚ ᱛᱮᱦᱮᱧ ᱪᱟᱞᱟᱣ ᱦᱩᱭᱩᱜ ᱠᱟᱱᱟ᱾ ᱢᱤᱫᱴᱟᱝ ᱵᱚᱭᱦᱟ ᱢᱮᱱᱟᱭᱟ ᱪᱚᱱᱫᱚᱨᱯᱩᱨ ᱨᱮ, ᱟᱨ ᱡᱟᱦᱟᱸᱭ ᱠᱚ ᱵᱟᱯᱮ ᱵᱟᱲᱟᱭᱟ, ᱤᱧᱟᱹᱜ ᱪᱮᱫ ᱠᱚ ᱞᱟᱹᱭᱟ, ᱡᱟᱱᱟᱢ ᱚᱲᱟᱜ ᱫᱚ, ᱢᱚᱛᱞᱚᱵ ᱠᱤ ᱣᱮᱥᱮ ᱵᱷᱤ ᱡᱟᱱᱟᱢ ᱢᱟ ᱢᱟᱢᱟ ᱚᱲᱟᱜ ᱨᱮ ᱦᱩᱭ ᱞᱮᱱ ᱛᱟᱦᱮᱱᱟ, ᱞᱮᱠᱤᱱ ᱡᱟᱦᱟᱸ ᱢᱤᱫᱴᱟᱝ ᱠᱟᱱᱟ ᱥᱮ, ᱨᱤᱭᱮᱞᱤ ᱚᱲᱟᱜ ᱛᱟᱞᱮ ᱫᱚ ᱪᱚᱱᱫᱚᱨᱯᱩᱨ ᱨᱮ᱾ ᱟᱫᱚ ᱚᱸᱰᱮ ᱠᱷᱚᱱ ᱱᱚᱰᱮ ᱞᱮ ᱥᱤᱯᱷᱴ ᱠᱟᱱᱟ ᱰᱷᱤᱞᱟᱨᱟ ᱨᱮ᱾ ᱮ, ᱦᱤᱡᱩᱜ ᱢᱮ, ᱦᱤᱡᱩᱜ ᱢᱮ ᱞᱚᱜᱚᱱ᱾ ᱛᱮᱦᱮᱧ ᱞᱤᱧ ᱢᱚᱱᱮᱭᱮᱫᱟ ᱠᱟᱹᱡ ᱞᱤᱧ ᱯᱷᱳᱴᱳ ᱞᱤᱧ ᱠᱷᱤᱪᱟᱹᱣ ᱵᱟᱲᱟᱭᱟ ᱥᱮ ᱪᱮᱫ? ᱟᱯᱮ ᱜᱮ ᱦᱤᱨᱳ᱾ ᱟᱯᱮ ᱫᱚ ᱦᱤᱨᱳ ᱫᱚ ᱵᱟᱝ ᱜᱮ᱾ ᱟᱢ ᱛᱚ ᱢᱚᱥᱛᱚ ᱦᱤᱨᱳ᱾ ᱯᱟᱛᱨᱟ ᱯᱚᱧᱪᱟᱭᱮᱛ ᱢᱚᱱᱰᱚᱞ᱾ ᱟᱨ ᱱᱤᱛᱚᱜ ᱡᱟᱦᱟᱸ ᱦᱚᱨ ᱛᱮᱞᱤᱧ ᱪᱟᱞᱟᱜ ᱠᱟᱱᱟ, ᱱᱚᱣᱟ ᱦᱚᱨ ᱫᱚ ᱤᱧ ᱦᱚᱸ ᱵᱟᱹᱧ ᱧᱮᱞ ᱟᱠᱟᱫᱼᱟ, ᱯᱷᱟᱥᱴ ᱴᱟᱭᱤᱢ ᱤᱧ ᱪᱟᱞᱟᱜ ᱠᱟᱱᱟ᱾ ᱟᱨ ᱮᱴᱟᱜ ᱦᱚᱨ ᱛᱮᱫᱚ ᱞᱤᱧ ᱪᱟᱞᱟᱣ ᱵᱟᱲᱟ ᱟᱠᱟᱱ ᱜᱮᱭᱟ, ᱡᱟᱦᱟᱸ ᱢᱚᱱᱥᱩᱲᱤ ᱞᱮᱠᱟ ᱥᱮᱱ ᱛᱮ ᱦᱚᱨ ᱢᱮᱱᱟᱜᱼᱟ, ᱞᱮᱠᱤᱱ ᱱᱚᱣᱟᱴᱟᱜ ᱫᱚ ᱥᱚᱨᱴᱠᱟᱴ ᱧᱚᱜ ᱜᱮᱭᱟ᱾ ᱟᱫᱚ ᱜᱩᱜᱚᱞ ᱢᱮᱯ ᱵᱷᱚᱨᱥᱟ ᱜᱮ᱾ ᱟᱨ ᱪᱮᱫ ᱯᱮ ᱞᱟᱹᱭᱟ, ᱵᱟᱠᱷᱟᱱ ᱯᱮ ᱞᱟᱹᱭᱟ ᱟᱞᱮ ᱚᱲᱟᱜ ᱦᱚᱸ ᱵᱟᱢ ᱧᱮᱞ ᱟᱠᱟᱫᱼᱟ᱾ ᱧᱮᱞ ᱫᱚᱧ ᱧᱮᱞ ᱟᱠᱟᱫ ᱜᱮᱭᱟ, ᱞᱮᱠᱤᱱ ᱱᱚᱣᱟ ᱦᱚᱨᱴᱟᱜ ᱛᱮᱫᱚ ᱵᱟᱝ ᱜᱮ᱾ ᱵᱮᱥᱤ ᱵᱟᱞᱮ ᱪᱟᱞᱟᱣ ᱵᱟᱲᱟᱜᱼᱟ ᱥᱮ, ᱱᱚᱰᱮ ᱟᱞᱮ ᱚᱲᱟᱜ ᱠᱷᱚᱱ ᱢᱮ ᱵᱤ 10-11 ᱠᱤᱞᱳᱢᱤᱴᱟᱨ ᱜᱟᱱ ᱜᱮ ᱦᱩᱭᱩᱜᱼᱟ ᱯᱟᱞᱮ᱾ ᱜᱩᱜᱚᱞ ᱵᱷᱚᱨᱥᱟ ᱜᱮ ᱵᱤᱨ ᱵᱤᱨ ᱛᱮ ᱪᱟᱞᱟᱣ ᱦᱩᱭᱩᱜ ᱠᱟᱱᱟ᱾ ᱚᱠᱟ ᱥᱮᱱᱮ ᱤᱫᱤᱭᱮᱫ ᱞᱤᱧᱟ? ᱚᱠᱟ ᱥᱮᱱᱮ ᱤᱫᱤᱭᱮᱫ ᱞᱤᱧᱟ ᱧᱮᱞ ᱜᱮ᱾ ᱠᱷᱟᱹᱞᱤ ᱵᱤᱨ ᱟᱨ ᱵᱤᱨ ᱱᱚᱛᱮ ᱢᱟ᱾ ᱦᱟᱹᱛᱤ ᱠᱚ ᱚᱠᱟ ᱠᱚᱨᱮ ᱢᱮᱱᱟᱜ ᱠᱚᱣᱟ, ᱚᱱᱮ ᱚᱱᱟ ᱜᱮ ᱯᱨᱚᱵᱞᱮᱢ ᱫᱚ᱾ ᱚᱱᱮ ᱛᱚ ᱵᱮᱥᱤ ᱫᱚ ᱵᱟᱭ ᱥᱟᱺᱜᱤᱧᱟ ᱱᱚᱣᱟ ᱵᱤᱨ ᱫᱚ, ᱠᱷᱟᱴᱚ ᱧᱚᱜ ᱜᱮ ᱛᱟᱦᱮᱸ ᱠᱟᱱ ᱛᱟᱦᱮᱱᱟ᱾ ᱪᱮᱫ ᱮᱢ ᱪᱤᱠᱟᱹᱭᱮᱫᱟ? ᱵᱷᱮᱠᱥᱤᱱ ᱦᱟᱛᱟᱣ ᱠᱮᱫ ᱥᱮ ᱵᱟᱝ ᱜᱮᱭᱟ? ᱵᱚᱭᱮᱥ ᱟᱹᱣᱨᱤ ᱦᱩᱭᱩᱜ ᱛᱟᱢᱟ ᱵᱟᱝ? ᱜᱤᱫᱽᱨᱟᱹ ᱜᱮᱭᱟᱢ, ᱢᱟᱭᱱᱟᱨ ᱜᱮᱭᱟᱢ᱾ ᱡᱚᱛᱚ ᱧᱟᱢ ᱮᱱᱟ? ᱟᱪᱪᱷᱟ᱾ ᱟᱪᱪᱷᱟ, ᱚᱱᱟ ᱵᱚᱝᱥᱚ ᱞᱟᱹᱭ ᱫᱚ ᱱᱚᱰᱮ ᱵᱮᱱᱟᱣ ᱦᱩᱭᱩᱜᱼᱟ ᱵᱟᱝ? ᱛᱚ ᱠᱟᱹᱢᱤ ᱫᱚ ᱞᱟᱜᱽᱵᱷᱟᱜᱽ ᱦᱩᱭᱱᱟ ᱟᱨ ᱱᱤᱛᱚᱜ ᱢᱮᱱᱟᱜ ᱞᱤᱧᱟ ᱠᱮᱱᱮᱞ ᱨᱮ᱾ ᱦᱮᱸ, ᱠᱟᱜᱚᱡᱽ ᱞᱟᱦᱟ ᱫᱚ ᱵᱟᱹᱞᱤᱧ ᱤᱫᱤ ᱞᱮᱫ ᱛᱟᱦᱮᱱᱟ᱾ ᱤᱧᱤᱧ ᱢᱚᱱᱮᱭᱟ ᱠᱤ ᱱᱚᱨᱢᱟᱞ ᱠᱟᱜᱚᱡᱽ ᱨᱮ ᱚᱞ ᱠᱟᱛᱮ, ᱥᱤᱜᱽᱱᱮᱪᱟᱨ ᱠᱟᱛᱮ, ᱥᱴᱟᱢᱯ ᱠᱟᱛᱮ ᱜᱮ ᱠᱟᱹᱢᱤ ᱜᱟᱱᱚᱜᱼᱟ ᱯᱟᱞᱮ, ᱞᱮᱠᱤᱱ ᱵᱟᱝ ᱜᱮ᱾ ᱱᱮᱛᱟᱨ ᱫᱚ ᱯᱷᱚᱨᱢ ᱠᱚ ᱧᱟᱢᱚᱜ ᱠᱟᱱᱟ ᱡᱚᱛᱚ ᱠᱤᱪᱷᱩ ᱨᱮᱭᱟᱜ ᱜᱮ, ᱚᱱᱟ ᱠᱚ ᱯᱷᱤᱞᱟᱯ ᱠᱟᱛᱮ ᱜᱮ ᱥᱴᱟᱢᱯᱟᱭ, ᱛᱚᱵᱮ ᱜᱮ ᱥᱤᱜᱽᱱᱮᱪᱟᱨᱟᱭ᱾ ᱛᱚ ᱚᱱᱟ ᱞᱟᱦᱟ ᱵᱟᱭ ᱵᱟᱲᱟᱭ ᱦᱩᱭ ᱛᱟᱦᱮᱱᱟ, ᱚᱱᱟ ᱞᱟᱹᱜᱤᱫ ᱛᱮ ᱵᱷᱩᱛᱤᱭᱟᱹ ᱯᱚᱧᱪᱟᱭᱮᱛ ᱪᱟᱞᱟᱣ ᱦᱩᱭ ᱞᱮᱱ ᱛᱟᱦᱮᱱᱟ, ᱡᱚ ᱠᱤ ᱚᱸᱰᱮ ᱠᱷᱚᱱ ᱧᱟᱢ ᱟᱹᱜᱩ ᱠᱟᱛᱮ ᱠᱟᱹᱢᱤ ᱥᱚᱞᱵᱷ ᱮᱱᱟ ᱡᱟᱦᱟᱸ ᱞᱮᱠᱟ ᱛᱮᱜᱮ᱾ ᱟᱹᱞᱤᱧ ᱞᱤᱧ ᱩᱭᱦᱟᱹᱨ ᱞᱮᱫ ᱛᱟᱦᱮᱱᱟ ᱯᱷᱳᱴᱳ ᱠᱷᱤᱪᱟᱹᱣ ᱨᱮᱭᱟᱜ, ᱞᱮᱠᱤᱱ ᱪᱮᱫ ᱠᱚ ᱞᱟᱹᱭᱟ, ᱚᱱᱠᱟᱱᱟᱜ ᱠᱟᱥᱤ ᱥᱮ ᱵᱟᱹᱞᱤᱧ ᱧᱟᱢ ᱞᱮᱜᱼᱟ ᱦᱚᱨ ᱫᱷᱟᱨᱮ ᱠᱚᱨᱮ᱾ ᱛᱚ ᱱᱚᱰᱮ ᱜᱮ ᱴᱟᱭᱤᱢ ᱯᱟᱥ ᱦᱩᱭᱱᱟ᱾ ᱱᱤᱛᱚᱜ ᱫᱟᱜ ᱟᱹᱰᱤ ᱠᱚᱢ ᱜᱮ ᱦᱤᱡᱩᱜ ᱠᱟᱱᱟ, ᱵᱟᱠᱷᱟᱱ ᱫᱚ ᱞᱟᱦᱟ ᱫᱚ ᱟᱹᱰᱤ ᱡᱟᱹᱥᱛᱤ ᱞᱮᱵᱮᱞ ᱛᱮ ᱦᱤᱡᱩᱜ ᱠᱟᱱ ᱛᱟᱦᱮᱱᱟ᱾ ᱟᱢᱮᱢ ᱞᱟᱹᱭᱟ ᱠᱤ ᱪᱮᱫ ᱦᱚᱸ ᱵᱟᱝ ᱞᱟᱜᱟᱜᱼᱟ, ᱟᱨ ᱛᱚᱵᱮ ᱯᱷᱚᱨᱚᱢ ᱞᱟᱜᱟᱣ ᱮᱱ ᱫᱚ᱾ ᱯᱷᱚᱨᱚᱢ? ᱦᱳᱭ᱾ ᱟᱨᱦᱚᱸ ᱮᱯᱞᱟᱭ? ᱦᱳᱭ, ᱵᱟᱠᱷᱟᱱ᱾ ᱵᱚᱝᱥᱟᱵᱚᱞᱤ ᱞᱟᱜᱟᱱ ᱦᱚᱸ? ᱮᱯᱞᱟᱭ ᱫᱚ ᱵᱟᱝ, ᱢᱤᱫᱴᱟᱝ ᱯᱷᱚᱨᱚᱢ ᱛᱟᱦᱮᱱᱟ, ᱚᱱᱟ ᱨᱮᱜᱮ ᱵᱚᱝᱥᱟᱵᱚᱞᱤ ᱠᱚ ᱯᱮᱨᱮᱡ ᱠᱟᱛᱮ ᱥᱴᱟᱢᱯ ᱥᱤᱜᱽᱱᱮᱪᱟᱨ ᱟᱠᱚ᱾ ᱵᱟᱰᱟᱭ ᱜᱮ ᱵᱟᱢ ᱵᱟᱰᱟᱭᱟᱢ, ᱦᱚᱲ ᱜᱮ ᱠᱷᱟᱹᱞᱤ ᱩᱞᱴᱟᱹ ᱯᱩᱞᱴᱟᱹ ᱢᱮᱛᱟ ᱠᱚᱣᱟ᱾ ᱩᱱᱫᱤᱱ ᱵᱟᱝ ᱛᱟᱦᱮᱸ ᱞᱮᱱ ᱛᱚ ᱟᱞᱚᱢ ᱞᱟᱹᱭᱟ᱾ ᱚᱱᱟ ᱠᱷᱟᱹᱛᱤᱨ ᱛᱮ ᱚᱱᱟ ᱚᱱᱠᱟ, ᱚᱱᱟ ᱠᱷᱟᱹᱛᱤᱨ ᱛᱮ ᱤᱧ ᱦᱚᱸ ᱚᱱᱟᱜᱤᱧ ᱤᱫᱤ ᱞᱮᱫ ᱛᱟᱦᱮᱸᱫ᱾ ᱱᱤᱛᱚᱜ ᱵᱟᱡᱟᱜ ᱠᱟᱱᱟ 3 ᱟᱨ ᱯᱷᱨᱮᱥ ᱵᱟᱲᱟ ᱠᱟᱹᱱᱟᱹᱧ᱾ ᱱᱤᱛᱚᱜ ᱜᱮ ᱡᱟᱥᱴ ᱤᱧ ᱛᱩᱯᱩ ᱵᱟᱲᱟᱭᱮᱱᱟ, ᱫᱟᱠᱟ ᱠᱚᱫᱚ ᱵᱟᱹᱧ ᱡᱚᱢ ᱟᱠᱟᱫᱼᱟ᱾ ᱱᱩᱭ ᱫᱚ ᱮᱠᱞᱟ ᱮᱠᱞᱟ ᱜᱮ ᱡᱚᱢ ᱠᱮᱜᱼᱟ ᱫᱟᱠᱟ ᱫᱚ᱾ ᱟᱫᱚ ᱵᱟᱹᱧ ᱡᱚᱢᱟ, ᱟᱢ ᱵᱟᱢ ᱡᱚᱢᱟ᱾ ᱨᱮᱸᱜᱮᱡ ᱞᱮᱠᱷᱟᱱ ᱫᱚ ᱡᱚᱢ ᱫᱚᱨᱠᱟᱨ ᱜᱮ, ᱤᱧ ᱦᱚᱸ ᱮᱠᱞᱟ ᱮᱠᱞᱟᱧ ᱡᱚᱢ ᱵᱟᱲᱟᱭ ᱜᱮᱭᱟ, ᱚᱱᱟ ᱠᱚᱫᱚ ᱴᱷᱤᱠ ᱠᱟᱛᱷᱟ ᱠᱟᱱ ᱜᱮᱭᱟ᱾ ᱞᱮᱠᱤᱱ ᱢᱤᱫᱴᱟᱝ ᱠᱟᱛᱷᱟ ᱟᱹᱞᱤᱧ ᱟᱹᱰᱤ ᱡᱳᱨ ᱯᱨᱚᱵᱞᱮᱢ ᱛᱮᱞᱤᱧ ᱵᱩᱡᱷᱟᱹᱣ ᱠᱮᱜᱼᱟ᱾ ᱪᱮᱫ? ᱢᱟᱱᱮ ᱠᱷᱩᱪᱨᱟᱹ ᱯᱩᱭᱥᱟᱹ ᱥᱮ ᱟᱹᱰᱤ ᱜᱟᱱ ᱞᱤᱧ ᱫᱚᱦᱚ ᱡᱟᱣᱨᱟ ᱞᱮᱫ ᱛᱟᱦᱮᱱᱟ, ᱛᱚ ᱞᱤᱧ ᱢᱚᱱᱮ ᱠᱮᱫᱟ ᱛᱮᱦᱮᱧ ᱫᱚ ᱨᱟᱹᱯᱩᱫ ᱦᱩᱭᱩᱜᱼᱟ᱾ ᱢᱟᱱᱮ ᱠᱟᱛᱷᱟ ᱠᱟᱱᱟ ᱠᱤ, ᱢᱟᱱᱮ ᱩᱱᱟᱹᱜ ᱦᱳᱭ, ᱟᱹᱰᱤ ᱜᱟᱱ ᱠᱚᱭᱮᱱᱥ, ᱚᱱᱟ ᱠᱷᱚᱱ ᱵᱷᱟᱹᱜᱤᱭᱟ ᱠᱤ ᱱᱳᱴ ᱣᱟᱞᱟ ᱜᱮ ᱫᱚᱦᱚ ᱪᱮᱥᱴᱟ ᱦᱩᱭᱩᱜᱼᱟ᱾ ᱛᱚ ᱳᱭᱥᱮ ᱵᱷᱤ ᱟᱨ ᱜᱳᱯᱨᱳ ᱦᱟᱛᱟᱣ ᱨᱮ ᱢᱮᱱᱟᱜᱼᱟ, ᱛᱚ ᱢᱚᱱᱮ ᱵᱟᱭ ᱠᱤ ᱱᱚᱰᱮ ᱧᱮᱞ ᱜᱮ ᱛᱤᱱᱟᱹᱜ ᱦᱩᱭᱩᱜ ᱠᱟᱱᱟ, ᱵᱟᱫ ᱵᱟᱹᱠᱤ ᱫᱚ ᱱᱤᱡᱮ ᱮᱠᱟᱣᱩᱱᱴ ᱠᱷᱚᱱ ᱩᱰᱩᱠ ᱠᱟᱛᱮ ᱦᱟᱛᱟᱣ ᱦᱩᱭᱩᱜᱼᱟ᱾ ᱵᱟᱠᱷᱟᱱ ᱫᱚ ᱢᱮᱱ ᱠᱟᱛᱷᱟ ᱠᱟᱱᱟ ᱛᱤᱱᱟᱹᱜ ᱦᱩᱭᱩᱜ ᱠᱟᱱᱟ, ᱛᱤᱱᱟᱹᱜ, ᱩᱱᱟᱹᱜ ᱦᱩᱭᱩᱜᱼᱟ ᱥᱮ ᱵᱟᱝ ᱰᱟᱣᱩᱴ ᱜᱮ᱾ ᱟᱹᱰᱤ ᱡᱟᱹᱥᱛᱤ ᱢᱳᱴᱳ ᱵᱞᱚᱜ ᱦᱚᱸ ᱠᱚᱨᱟᱣ ᱥᱟᱱᱟᱧ ᱠᱟᱱᱟ, ᱢᱮᱱ ᱠᱟᱛᱷᱟ ᱠᱟᱱᱟ ᱞᱟᱭᱥᱮᱱᱥ ᱨᱮᱭᱟᱜ ᱯᱨᱚᱵᱞᱮᱢ᱾ ᱞᱟᱹᱭᱟ ᱠᱤ ᱫᱩᱨᱜᱟᱹ ᱯᱩᱡᱟᱹ ᱞᱟᱦᱟ ᱠᱷᱟᱱ ᱛᱮ ᱠᱚᱱᱯᱷᱟᱨᱢ ᱮᱢ ᱧᱟᱢᱟ, ᱛᱚ ᱧᱮᱞ ᱜᱮ ᱚᱱᱟ ᱨᱮᱭᱟᱜ ᱛᱟᱺᱜᱤ ᱢᱮᱱᱟᱜᱼᱟ, ᱚᱱᱟ ᱞᱟᱦᱟᱨᱮ ᱜᱳᱯᱨᱳ ᱦᱟᱛᱟᱣ ᱦᱩᱭᱩᱜᱼᱟ᱾ ᱛᱚ ᱱᱚᱣᱟ ᱯᱚᱥᱟᱜ ᱜᱮ ᱞᱟᱦᱟ ᱞᱮᱱᱜᱮ, ᱧᱮᱞ ᱜᱮ ᱛᱤᱱᱟᱹᱜ ᱦᱩᱭᱩᱜ ᱠᱟᱱᱟ ᱢᱮᱱᱛᱮ᱾ ᱤᱧᱟᱹᱜ ᱵᱟᱨᱭᱟ, ᱟᱨ ᱢᱟᱱᱮ ᱱᱚᱣᱟ ᱫᱚ ᱦᱟᱛᱟᱣ ᱦᱩᱭ ᱞᱮᱱ ᱛᱟᱦᱮᱱᱟ ᱠᱤ ᱤᱱᱥᱴᱟ 360 X2 ᱞᱟᱹᱜᱤᱫ ᱛᱮ, ᱞᱮᱠᱤᱱ ᱱᱤᱛᱚᱜ ᱦᱟᱛᱟᱣ ᱦᱩᱭᱩᱜᱼᱟ ᱱᱚᱣᱟᱴᱟᱜ ᱜᱮ᱾ ᱱᱚᱣᱟ ᱫᱚ ᱯᱚᱨᱮ ᱛᱮ, ᱱᱚᱣᱟ ᱫᱚ ᱟᱹᱰᱤ ᱯᱚᱨᱮ ᱨᱮᱭᱟᱜ ᱠᱟᱹᱢᱤ ᱠᱟᱱᱟ ᱦᱟᱸᱜ᱾ ᱫᱚᱦᱚ ᱞᱮᱜᱮ ᱵᱚᱱ ᱱᱚᱛᱮ ᱨᱮ᱾ ᱦᱮᱸ, ᱟᱢᱟᱜ ᱫᱚ ᱯᱩᱨᱟᱹ ᱯᱮᱨᱮᱡ ᱧᱚᱜ ᱜᱮᱭᱟ, ᱦᱮᱸ? ᱱᱮᱭᱟᱜ ᱫᱚ ᱞᱟᱹᱭ ᱞᱮᱠᱷᱟᱱ ᱯᱩᱨᱟᱹᱯᱩᱨᱤ ᱯᱮᱨᱮᱡ ᱧᱚᱜ ᱜᱮᱭᱟ, ᱠᱟᱹᱡ ᱛᱟᱞᱟᱝ ᱜᱮ ᱠᱚᱢᱟ᱾ ᱪᱚᱞᱚ, ᱪᱚ, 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 ᱯᱷᱚᱲᱟ ᱛᱟᱢ᱾ ᱠᱚᱢ ᱜᱮᱭᱟ, ᱠᱚᱢ ᱜᱮᱭᱟ ᱥᱮ? ᱟᱫᱚ ᱵᱟᱝ ᱯᱮᱨᱮᱡ ᱟᱠᱟᱱ ᱫᱚ᱾ ᱯᱮᱨᱮᱡ ᱢᱟ ᱵᱟᱝ ᱯᱮᱨᱮᱡ ᱟᱠᱟᱱ ᱜᱮᱭᱟ᱾ ᱤᱧ ᱫᱚ ᱱᱚᱝᱠᱟᱱᱟᱜ ᱵᱟᱝ ᱫᱚᱦᱚ ᱥᱟᱱᱟᱧ ᱠᱟᱱᱟ᱾ ᱛᱚ ᱡᱟᱦᱟᱸ ᱥᱤᱢᱟ ᱛᱟᱦᱮᱸ ᱠᱟᱱ ᱛᱟᱦᱮᱱᱟ, ᱚᱱᱟᱨᱮ ᱴᱳᱴᱟᱞ ᱦᱩᱭ ᱞᱮᱱ ᱛᱤᱱᱟᱹᱜ ᱵᱟᱲᱟᱭ ᱯᱮ? ᱱᱩᱭᱟᱜ ᱜᱮᱥ ᱛᱟᱦᱮᱸ ᱠᱟᱱ ᱛᱟᱦᱮᱱᱟ ᱠᱤ ᱡᱟᱦᱟᱸ ᱴᱷᱮᱱ ᱜᱮ ᱦᱟᱛᱟᱣ ᱞᱮᱭᱟ, ᱩᱱᱤ ᱞᱟᱹᱭᱟ ᱠᱤ 10,000 ᱜᱟᱱ ᱥᱟᱦᱚᱵᱟ ᱢᱮᱱᱛᱮ᱾ ᱞᱮᱠᱤᱱ ᱛᱤᱱᱟᱹᱜ ᱥᱟᱦᱚᱵ ᱠᱟᱱᱟ ᱵᱟᱲᱟᱭ ᱯᱮ? ᱟᱨ ᱚᱱᱟ ᱫᱚ ᱮᱠᱷᱮᱱ 5, 5 ᱟᱜ ᱫᱚ᱾ ᱮᱠᱷᱮᱱ 5 ᱠᱟᱛᱮ ᱨᱮᱦᱚᱸ ᱚᱸᱰᱮ ᱴᱳᱴᱟᱞ ᱦᱩᱭᱩᱜ ᱠᱟᱱᱟ 900 ᱴᱟᱠᱟ ᱠᱷᱟᱹᱞᱤ᱾ 1000 ᱴᱟᱠᱟ ᱥᱟᱵ ᱠᱟᱜ ᱢᱮ, ᱢᱟᱱᱮ 25 ᱴᱟᱠᱟ᱾ ᱦᱳᱭ, 25 ᱴᱟᱠᱟ ᱠᱷᱚᱱ 1000 ᱴᱟᱠᱟ, ᱢᱚᱛᱞᱚᱵ ᱠᱤ 1000 ᱴᱟᱠᱟ ᱜᱮ ᱥᱟᱵ ᱠᱟᱜ ᱯᱮ᱾ ᱛᱚ ᱟᱨ ᱪᱤᱠᱟᱹᱛᱮ 15,000 ᱦᱩᱭᱩᱜᱼᱟ? ᱟᱢ ᱜᱮ ᱞᱟᱹᱭ ᱢᱮ ᱱᱤᱛᱚᱜ ᱫᱚ᱾ ᱫᱮᱠ, ᱱᱚᱣᱟ ᱨᱮᱢᱟ ᱟᱨᱚ ᱠᱚᱢ ᱜᱮ᱾ ᱱᱤᱛᱚᱜ ᱧᱮᱞ ᱜᱮ ᱤᱧᱟᱹᱜ ᱨᱮ ᱛᱤᱱᱟᱹᱜ ᱦᱩᱭᱩᱜ ᱠᱟᱱᱟ᱾ ᱮᱭᱟ, ᱟᱢᱟᱜ ᱨᱮ ᱰᱷᱮᱨ ᱜᱤᱧ ᱴᱷᱤᱠᱟᱹᱭᱮᱫᱼᱟ᱾ ᱟᱨ ᱱᱚᱣᱟ ᱨᱮ ᱦᱩᱭᱱᱟ 800 ᱴᱟᱠᱟ᱾ ᱛᱤᱱᱟᱹᱜ ᱭᱟ? 10,000? 8,000᱾ ᱚ, 8,000᱾ 8,000 ᱱᱚᱣᱟ ᱨᱮ ᱦᱩᱭ ᱠᱟᱱᱟ, ᱢᱟᱱᱮ 800 ᱴᱟᱠᱟ ᱦᱩᱭ ᱠᱟᱱᱟ᱾ ᱪᱮᱫ ᱦᱩᱭᱩᱜᱼᱟ ᱚᱱᱟ ᱫᱚ? 1800 ᱜᱮ ᱦᱩᱭ ᱠᱟᱱᱟ ᱠᱷᱟᱹᱞᱤ᱾ ᱱᱤᱛᱚᱜ ᱱᱚᱣᱟ ᱨᱮᱭᱟᱜ ᱯᱟᱨᱤ ᱠᱟᱱᱟ, ᱱᱚᱣᱟ ᱨᱮᱫᱚ ᱮᱠᱷᱮᱱ 10, 10 ᱟᱜ ᱜᱮ ᱢᱮᱱᱟᱜᱼᱟ᱾ ᱱᱚᱣᱟ ᱦᱚᱸ ᱟᱫᱷᱟ ᱠᱷᱚᱱ ᱦᱚᱸ ᱠᱚᱢ ᱜᱮᱭᱟ ᱵᱳᱫᱷᱚᱭ᱾ ᱟᱫᱷᱟ ᱠᱷᱚᱱ ᱦᱚᱸ ᱠᱚᱢ ᱜᱮᱭᱟ᱾ ᱪᱮᱫ ᱞᱮᱠᱟᱧ ᱜᱮᱫᱟ? ᱜᱮᱫ ᱢᱮ ᱡᱟᱦᱟᱸ ᱞᱮᱠᱟ᱾ ᱟᱨ ᱫᱚ ᱱᱤᱱᱟᱹᱜ ᱜᱮᱭᱟ᱾ ᱱᱚᱣᱟ 1000 ᱴᱟᱠᱟ ᱦᱩᱭᱩᱜᱼᱟ ᱥᱮ ᱵᱟᱝ ᱱᱚᱣᱟ ᱫᱚ? 1000 ᱴᱟᱠᱟ ᱪᱮᱫᱟᱜ ᱵᱟᱝ, 10 10᱾ 1, 2, 3, 4, 5, 6, 7᱾ ᱛᱤᱱᱟᱹᱜ ᱭᱟ? 7000᱾ 7000᱾ 7000, 10,000 ᱟᱨ 24,000᱾ 24,000᱾ ᱜᱳᱯᱨᱳ ᱦᱮᱡ ᱮᱱᱟ ᱱᱚᱣᱟ ᱯᱩᱭᱥᱟᱹ ᱛᱮᱜᱮ᱾ ᱡᱟᱦᱟᱸ ᱛᱤᱱᱟᱹᱜ ᱩᱢᱤᱫ ᱦᱩᱭ ᱞᱮᱱᱟ, ᱚᱱᱟ ᱠᱷᱚᱱ ᱟᱹᱰᱤ ᱠᱚᱢ ᱜᱮᱭᱟ᱾ ᱤᱧ ᱢᱚᱱᱮ ᱵᱟᱲᱟ ᱫᱚᱧ ᱢᱚᱱᱮ ᱠᱮᱫ ᱛᱟᱦᱮᱱᱟ ᱠᱤ ᱠᱚᱢ ᱜᱮ ᱦᱩᱭᱩᱜᱼᱟ, ᱞᱮᱠᱤᱱ ᱱᱩᱭ ᱞᱟᱹᱭ ᱠᱤ ᱵᱟᱝ ᱜᱮ ᱦᱩᱭᱩᱜᱼᱟ᱾ ᱮᱲᱮ ᱠᱮᱫᱮᱭᱟᱹᱧ ᱚᱱᱟ ᱫᱚ᱾ ᱮᱲᱮ ᱫᱚ ᱵᱟᱝ ᱜᱮ, ᱮᱲᱮ ᱫᱚ ᱵᱟᱰᱟᱭ᱾ 15,000 ᱫᱚ ᱠᱚᱱᱯᱷᱟᱨᱢ᱾ 15,000 ᱫᱚ ᱚᱠᱟ ᱥᱮᱱ ᱦᱚᱸ ᱵᱟᱭ ᱪᱟᱞᱟᱜᱼᱟ᱾ 15,000 ᱫᱚ 24,000 ᱢᱟ ᱦᱩᱭᱱᱟ᱾ 15,000 ᱫᱚ ᱚᱠᱟᱛᱮ ᱵᱟᱝ ᱪᱟᱞᱟᱜᱼᱟ᱾ ᱤᱧ ᱢᱚᱱᱮ ᱠᱮᱫ ᱯᱟᱞᱮ ᱦᱩᱭᱩᱜᱼᱟ, ᱯᱟᱞᱮ 10,000 ᱜᱟᱱ ᱦᱩᱭᱩᱜᱼᱟ, ᱞᱮᱠᱤᱱ ᱚᱠᱟᱨᱮ 10,000 ᱫᱚ? 5,000 ᱨᱮ ᱵᱟᱭ ᱥᱮᱴᱮᱨ ᱞᱮᱱᱟ᱾ 5,000 ᱫᱚ ᱪᱮᱫ, 3,000 ᱵᱟᱭ ᱥᱮᱴᱮᱨ ᱫᱟᱲᱮᱭᱟᱜᱼᱟ᱾ ᱜᱟᱯᱟ ᱵᱮᱝᱠ ᱨᱮ ᱡᱚᱢᱟ ᱠᱟᱜ ᱦᱩᱭᱩᱜᱼᱟ ᱚᱱᱟ ᱫᱚ, ᱟᱨ ᱪᱮᱫ ᱦᱚᱸ᱾ ᱪᱳᱨᱤᱭᱟᱠᱚ ᱵᱟᱠᱷᱟᱡ ᱵᱟᱝ, ᱩᱱᱟᱹᱜ ᱯᱚᱭᱥᱟ ᱫᱚ ᱚᱠᱟᱨᱮ ᱫᱚᱦᱚᱭᱟ? ᱩᱱᱟᱹᱜ 24,000 ᱚᱠᱟᱨᱮ ᱯᱚᱭᱥᱟᱢ ᱫᱚᱦᱚᱭᱟ? ᱠᱩᱢᱵᱽᱲᱩ ᱢᱟᱱᱮ ᱦᱚᱲ ᱠᱚ ᱚᱱᱟ ᱵᱷᱤᱰᱤᱭᱳ ᱠᱚ ᱧᱮᱞ ᱦᱚᱛᱮᱡ ᱛᱮ, ᱚᱱᱟᱛᱮ ᱵᱮᱝᱠ ᱨᱮ ᱡᱚᱢᱟ ᱠᱟᱜ ᱦᱩᱭᱩᱜᱼᱟ᱾ ᱵᱟᱥ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱ ᱛᱟᱦᱮᱱᱟ᱾ ᱠᱳᱱᱳ ᱪᱮᱫ ᱟᱫᱚᱧ ᱢᱮᱛᱟ ᱯᱮᱭᱟ, ᱡᱟᱦᱟᱸ ᱛᱤᱱᱟᱹᱜ ᱩᱢᱤᱫ ᱛᱟᱦᱮᱸ ᱠᱟᱱᱟ ᱟᱹᱰᱤ ᱠᱚᱢ ᱜᱮ ᱦᱩᱭᱱᱟ᱾ ᱟᱨ ᱧᱮᱞ ᱜᱮ ᱪᱮᱫ ᱪᱤᱠᱟᱹ ᱦᱩᱭᱩᱜᱼᱟ, ᱱᱚᱣᱟ ᱯᱚᱭᱥᱟ ᱫᱚ ᱡᱚᱢᱟ ᱠᱟᱜ ᱦᱩᱭᱩᱜᱼᱟ᱾ ᱮᱥ ᱵᱤ ᱚᱲᱟᱜ ᱨᱮ ᱫᱚᱦᱚ ᱠᱟᱛᱮ ᱪᱮᱫ ᱮᱢ ᱪᱤᱠᱟᱹᱭᱟ? ᱟᱹᱰᱤ ᱜᱟᱱ ᱜᱮ ᱠᱷᱩᱪᱨᱟᱹ ᱯᱚᱭᱥᱟ ᱢᱮᱱᱟᱜᱼᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱛᱟᱦᱮᱸ ᱠᱟᱱᱟ᱾ ᱡᱩᱫᱤ ᱵᱷᱤᱰᱤᱭᱳ ᱠᱟᱹᱡ ᱨᱮᱦᱚᱸ ᱯᱮ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱠᱟᱹᱡ ᱦᱚᱸ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱠᱟᱜ ᱛᱟᱵᱚᱱ ᱯᱮ, ᱟᱨ ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ, ᱵᱮᱥ ᱛᱮ ᱛᱟᱦᱮᱱ ᱯᱮ, ᱨᱟᱹᱥᱠᱟᱹᱭ ᱯᱮ, ᱞᱟᱸᱫᱟᱭ ᱯᱮ, ᱟᱨ ᱱᱚᱝᱠᱟ ᱱᱚᱝᱠᱟ ᱜᱮ ᱤᱧᱟᱹᱜ ᱵᱷᱤᱰᱤᱭᱳ ᱠᱚ ᱧᱮᱞ ᱵᱟᱲᱟᱭ ᱯᱮ᱾ ᱴᱷᱤᱠ ᱜᱮᱭᱟ, ᱛᱚ ᱯᱷᱤᱨ ᱵᱟᱭ ᱵᱟᱭ᱾ ᱵᱟᱭ ᱵᱟᱭ᱾ ᱪᱤᱠᱟᱹᱛᱮ ᱚᱱᱟ ᱦᱚᱸ ᱠᱚᱢᱯᱟᱞᱥᱟᱨᱤ ᱛᱟᱦᱮᱸ ᱠᱟᱱᱟ, ᱪᱤᱠᱟᱹᱛᱮ ᱚᱱᱟ ᱦᱚᱸ ᱠᱟᱹᱡ ᱠᱚᱢᱯᱟᱞᱥᱟᱨᱤ ᱧᱚᱜ ᱜᱮᱭᱟ᱾ ᱵᱷᱤᱰᱤᱭᱳ ᱠᱚᱫᱚ ᱵᱮᱱᱟᱣ ᱦᱩᱭᱩᱜᱼᱟ ᱥᱮ᱾ ᱢᱳᱴᱳ ᱵᱞᱚᱜ ᱟᱹᱰᱤ ᱫᱤᱱ ᱠᱷᱚᱱ ᱢᱚᱱᱮ ᱨᱮᱭᱟᱜ, ᱢᱳᱴᱳ ᱵᱞᱚᱜ ᱟᱹᱰᱤ ᱫᱤᱱ ᱠᱷᱚᱱ ᱵᱮᱱᱟᱣ ᱨᱮᱭᱟᱜ ᱢᱚᱱᱮ ᱵᱟᱭ ᱜᱟᱱᱚᱜ ᱠᱟᱱᱟ᱾ ᱯᱮ ᱠᱟᱴ, ᱠᱟᱴ, ᱠᱟᱴ᱾